ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱚᱜᱚᱱᱱᱟᱛᱷ ᱥᱚᱨᱮᱱ, ᱟᱨ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟᱹ ᱱᱚᱣᱟ ᱱᱟᱣᱟ ᱵᱷᱤᱰᱤᱭᱳ ᱨᱮ᱾ ᱛᱚ ᱯᱷᱟᱭᱱᱟᱞᱤᱧ ᱫᱩᱲᱩᱵ ᱟᱠᱟᱱ ᱛᱟᱵᱚᱱᱟ ᱱᱤᱛᱚᱜ ᱥᱳᱯᱷᱟ ᱪᱮᱭᱟᱨ ᱨᱮ᱾ ᱥᱳᱯᱷᱟ ᱪᱮᱭᱟᱨ ᱠᱟᱱᱟ ᱥᱮ ᱱᱚᱣᱟ ᱫᱚ ᱪᱮᱫ ᱪᱮᱭᱟᱨ ᱠᱟᱱᱟ, ᱠᱚᱢᱮᱱᱴ ᱨᱮ ᱦᱟᱸᱜ ᱞᱟᱹᱭᱟᱹᱧ ᱛᱟᱵᱚᱱ ᱯᱮ᱾ ᱛᱚ ᱡᱟᱦᱟᱸ ᱦᱟᱸᱜ ᱤᱧ ᱥᱮᱴᱮᱨ ᱟᱠᱟᱱ ᱛᱟᱵᱚᱱᱟ, ᱡᱟᱦᱟᱸ ᱨᱮ ᱱᱚᱜᱼᱚᱭ ᱤᱧ ᱫᱩᱲᱩᱵ ᱟᱠᱟᱱᱟ, ᱚᱱᱟ ᱫᱚ ᱦᱟᱸᱜ ᱡᱟᱭᱜᱟ ᱯᱮ ᱴᱷᱤᱠᱟᱹ ᱫᱟᱲᱮᱭᱟᱜ ᱠᱟᱱᱟ ᱚᱵᱚᱥᱥᱚ ᱯᱟᱞᱮ, ᱴᱟᱭᱴᱮᱞ ᱠᱚ ᱧᱮᱞ ᱠᱟᱛᱮᱱ ᱜᱮ᱾ ᱛᱚ ᱛᱮᱦᱮᱧ ᱫᱚ ᱥᱮᱴᱮᱨ ᱟᱠᱟᱱ ᱛᱟᱵᱚᱱᱟ ᱱᱚᱣᱟ ᱫᱩᱫᱷᱤᱭᱟᱥᱟᱞ ᱯᱷᱩᱴᱵᱚᱞ ᱜᱨᱟᱣᱩᱱᱰ ᱩᱛᱟᱹᱨ᱾ ᱟᱨ ᱛᱮᱦᱮᱧ ᱫᱚ ᱱᱚᱜᱼᱚᱭ ᱦᱟᱸᱜ 29 ᱛᱟᱹᱨᱤᱠᱷ ᱠᱟᱱᱟ, 29 ᱟᱜᱚᱥᱴ 2025, ᱢᱮᱱᱫᱚ ᱦᱟᱸᱜ ᱥᱩᱠᱨᱚᱵᱟᱨ, ᱦᱮᱸ ᱥᱮ᱾ ᱟᱨ ᱦᱤᱡᱩᱜ ᱠᱟᱱᱟ ᱜᱟᱯᱟ, ᱢᱮᱱᱫᱚ 30 ᱟᱨ 31 ᱟᱜᱚᱥᱴ, ᱱᱚᱣᱟ ᱫᱩᱫᱷᱤᱭᱟᱥᱟᱞ, ᱢᱮᱱᱫᱚ ᱢᱟᱨᱟᱝ ᱵᱩᱨᱩ ᱤᱱᱰᱳᱨ ᱥᱴᱮᱰᱤᱭᱟᱢ ᱫᱩᱫᱷᱤᱭᱟᱥᱟᱞ ᱨᱮ 2 ᱢᱟᱦᱟ ᱨᱮᱱᱟᱜ ᱯᱷᱩᱴᱵᱚᱞ ᱴᱩᱨᱱᱟᱢᱮᱱᱴ ᱥᱟᱯᱲᱟᱣ ᱟᱠᱟᱱᱟ᱾ ᱛᱚ ᱚᱱᱟᱜᱮ ᱦᱟᱸᱜ ᱯᱩᱨᱟᱹᱯᱩᱨᱤ ᱵᱮᱱᱟᱣ ᱱᱤᱛᱚᱜ ᱦᱚᱸ ᱪᱟᱹᱞᱩ ᱟᱠᱟᱱ ᱜᱮᱭᱟ᱾ ᱟᱨ ᱱᱚᱛᱮ ᱫᱚ ᱪᱮᱭᱟᱨ ᱯᱷᱟᱭᱱᱟᱞᱤ ᱥᱤᱴᱤᱝ ᱩᱛᱟᱹᱨ ᱟᱠᱟᱱᱟ ᱪᱮᱭᱟᱨ᱾ ᱟᱨ ᱱᱚᱜᱼᱚ ᱱᱚᱣᱟ ᱠᱚᱨᱮ ᱦᱟᱸᱜ ᱥᱳᱯᱷᱟ ᱠᱚ ᱥᱮ ᱜᱚᱫᱤ ᱠᱚ ᱦᱟᱸᱜ ᱵᱟᱹᱠᱤ ᱢᱮᱱᱟᱜ ᱜᱮᱭᱟ ᱞᱟᱜᱟᱣ ᱛᱮᱭᱟᱜ, ᱦᱮᱸ ᱥᱮ᱾ ᱟᱨ ᱱᱚᱣᱟ ᱡᱟᱦᱟᱸᱧ ᱫᱩᱲᱩᱵ ᱟᱠᱟᱱᱟ ᱞᱟᱭᱤᱱ ᱛᱮ, ᱱᱚᱣᱟ ᱛᱮᱫᱚ ᱦᱟᱸᱜ ᱯᱩᱨᱟᱹᱯᱩᱨᱤ ᱠᱚ ᱥᱤᱴᱤᱝ ᱩᱛᱟᱹᱨ ᱟᱠᱟᱜᱼᱟ᱾ ᱟᱨ ᱛᱟᱵᱚᱱ ᱦᱟᱸᱜ ᱛᱮᱦᱮᱧ ᱜᱮ ᱦᱟᱸᱜ ᱱᱚᱰᱮ ᱪᱟᱱᱥ ᱧᱟᱢ ᱟᱠᱟᱱ ᱫᱩᱲᱩᱵ ᱨᱮᱱᱟᱜ᱾ ᱟᱨ ᱜᱟᱯᱟ ᱫᱚ ᱡᱟᱦᱟᱸ ᱠᱚ ᱴᱤᱠᱤᱴᱟ ᱩᱱᱠᱩ ᱜᱮ ᱦᱟᱸᱜ ᱱᱚᱰᱮ ᱫᱩᱲᱩᱵ ᱠᱟᱛᱮ ᱧᱮᱞ ᱨᱮᱱᱟᱜ ᱪᱟᱱᱥ ᱠᱚ ᱧᱟᱢᱟ᱾ ᱛᱚ ᱵᱮᱠ ᱠᱮᱢᱮᱨᱟ ᱛᱤᱧ ᱫᱮᱠᱷᱟᱣ ᱟᱯᱮ ᱛᱟᱵᱚᱱᱟ ᱪᱮᱫ ᱞᱮᱠᱟ ᱦᱟᱸᱜ ᱚᱱᱟ ᱠᱚ ᱜᱨᱟᱣᱩᱱᱰ ᱠᱚᱠᱚ ᱵᱮᱱᱟᱣ ᱟᱠᱟᱫ ᱛᱟᱵᱚᱱᱟ, ᱦᱮᱸ ᱥᱮ᱾ ᱛᱚ ᱡᱟᱹᱥᱛᱤ ᱵᱟᱝ ᱵᱤᱞᱚᱢ ᱠᱟᱛᱮ ᱵᱚᱱ ᱧᱮᱞᱟ, ᱥᱮᱨᱮᱧ ᱠᱚ ᱪᱟᱹᱞᱩ ᱩᱛᱟᱹᱨ ᱠᱮᱜᱼᱟ᱾ ᱟᱨ ᱛᱟᱵᱚᱱ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱰᱮ ᱦᱟᱸᱜ ᱥᱟᱢᱟᱱ ᱠᱚ ᱟᱱᱞᱳᱰᱮᱜᱼᱟ ᱠᱚ, ᱪᱮᱭᱟᱨ ᱠᱚ, ᱟᱨ ᱟᱹᱰᱤᱜᱟᱱ ᱦᱟᱸᱜ ᱥᱤᱴᱤᱝ ᱵᱟᱹᱠᱤ ᱢᱮᱱᱟᱜ ᱜᱮᱭᱟ ᱛᱚ᱾ ᱟᱨ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ ᱥᱤᱞᱤᱝ ᱯᱷᱮᱱ ᱟᱹᱰᱤᱜᱟᱱ ᱠᱚ ᱫᱚᱦᱚ ᱟᱠᱟᱫᱼᱟ, ᱱᱚᱣᱟ ᱦᱚᱸ ᱪᱮᱛᱟᱱ ᱠᱚᱨᱮ ᱠᱚ ᱟᱠᱟᱭᱟᱠᱚ ᱦᱟᱸᱜ᱾ ᱤᱧ ᱫᱚ ᱥᱤᱞᱤᱝ ᱯᱷᱮᱱ ᱫᱚ ᱚᱠᱟ ᱠᱚᱨᱮ ᱠᱚ ᱟᱠᱟᱭᱟ ᱛᱟᱨ? ᱱᱚᱣᱟ ᱪᱮᱛᱟᱱ ᱠᱚᱨᱮ ᱦᱟᱸᱜ ᱠᱚ ᱟᱠᱟᱭᱟ, ᱢᱮᱱᱫᱚ ᱱᱚᱰᱮ ᱡᱟᱦᱟᱸᱭ VIP ᱫᱩᱲᱩᱵ ᱟᱭ ᱩᱱᱤ ᱫᱚ ᱟᱨᱟᱢ ᱥᱮ ᱢᱮᱪ ᱮ ᱧᱮᱞ ᱫᱟᱲᱮᱭᱟᱜᱼᱟ ᱮᱠᱫᱚᱢ᱾ ᱟᱨ ᱱᱚᱜᱼᱚ ᱱᱟ ᱠᱚᱨᱮ ᱦᱟᱸᱜ ᱵᱟᱹᱵᱩ ᱜᱤᱫᱽᱨᱟᱹ ᱛᱟᱠᱚ ᱪᱷᱩᱴᱟᱹᱣ ᱠᱟᱱᱟ ᱟᱹᱰᱤ ᱡᱮ ᱡᱳᱨᱥᱳᱨ, ᱢᱩᱡ ᱞᱮᱠᱟ ᱮᱠᱫᱚᱢ ᱠᱩᱨᱩᱢᱩᱴᱩ, ᱩᱨᱩ ᱞᱮᱠᱟ ᱟᱹᱴᱩ ᱯᱟᱹᱴᱩ᱾ ᱯᱩᱨᱟᱹ ᱠᱚ ᱥᱮᱴᱤᱝ ᱠᱚ ᱪᱷᱩᱴᱟᱹᱣ ᱟᱠᱟᱱ ᱜᱮᱭᱟ᱾ ᱟᱨ ᱱᱚᱛᱮ ᱢᱤᱫ ᱫᱷᱟᱨᱮ ᱫᱚ ᱦᱟᱸᱜ ᱠᱚ ᱥᱮᱴᱤᱝ ᱦᱩᱭ ᱟᱠᱟᱜᱼᱟ, ᱟᱹᱰᱤ ᱪᱮᱦᱨᱟ ᱪᱚᱨᱚᱠ ᱧᱮᱞᱚᱜ ᱠᱟᱱᱟ᱾ ᱟᱨ ᱱᱚᱣᱟ ᱫᱚ ᱦᱟᱸᱜ VIP ᱡᱳᱱ ᱫᱚ ᱢᱮᱱᱟᱜᱼᱟ ᱦᱟᱸᱜ ᱱᱚᱣᱟ ᱜᱨᱟᱣᱩᱱᱰ ᱨᱮᱱᱟᱜ ᱵᱮᱲᱟ ᱦᱟᱹᱥᱩᱨ ᱯᱟᱥᱴᱟ᱾ ᱟᱫᱚ ᱢᱤᱫ ᱥᱟᱭᱤᱰ ᱫᱚ ᱯᱩᱨᱟᱹᱯᱩᱨᱤ ᱠᱚ ᱞᱟᱜᱟᱣ ᱟᱠᱟᱫᱼᱟ᱾ ᱟᱨ ᱡᱟᱦᱟᱸ ᱠᱟᱛᱷᱟ ᱵᱚᱱ ᱞᱟᱹᱭᱮᱫ ᱛᱟᱦᱮᱱ ᱯᱷᱨᱤ ᱛᱮᱵᱚᱱ ᱧᱮᱞ ᱫᱟᱲᱮᱭᱟᱜᱼᱟ, ᱛᱚ ᱯᱷᱨᱤ ᱛᱮᱫᱚ ᱚᱵᱚᱥᱥᱚ ᱥᱟᱭᱤᱰ ᱛᱮᱦᱚᱸ ᱪᱮᱭᱟᱨ ᱠᱚ ᱞᱟᱜᱟᱣ ᱟᱠᱟᱫᱼᱟ, ᱢᱮᱱᱫᱚ ᱢᱤᱫ ᱥᱟᱭᱤᱰ ᱫᱚ ᱵᱟᱠᱚ ᱞᱟᱜᱟᱣ ᱟᱠᱟᱫᱼᱟ, ᱡᱟᱦᱟᱸ ᱫᱚ ᱫᱚᱠᱠᱷᱤᱱ ᱱᱟᱠᱷᱟ᱾ ᱛᱚ ᱦᱩᱭ ᱫᱟᱲᱮᱭᱟᱜᱼᱟ ᱜᱟᱯᱟ ᱛᱮᱦᱚᱸ ᱚᱱᱛᱮ ᱠᱚ ᱞᱟᱜᱟᱣᱟ ᱥᱮ ᱪᱮᱫ ᱦᱚᱸ ᱵᱟᱝ ᱞᱟᱹᱭᱚᱜᱚᱜᱼᱟ᱾ ᱛᱚ ᱚᱵᱚᱥᱥᱚ ᱯᱷᱨᱤ ᱛᱮᱫᱚ ᱛᱤᱸᱜᱩ ᱠᱟᱛᱮᱱ ᱜᱮ ᱥᱟᱭᱤᱰ ᱨᱮᱵᱚᱱ ᱧᱮᱞ ᱫᱟᱲᱮᱭᱟᱜᱼᱟ, ᱢᱮᱱᱫᱚ ᱦᱟᱸᱜ ᱪᱮᱭᱟᱨ ᱠᱷᱚᱱ ᱯᱟᱹᱪᱷᱞᱟᱹ ᱠᱷᱚᱱ ᱜᱮ ᱯᱷᱨᱤ ᱛᱮᱫᱚ ᱵᱚᱱ ᱧᱮᱞ ᱫᱟᱲᱮᱭᱟᱜᱼᱟ᱾ ᱟᱨ ᱱᱚᱜᱼᱚ ᱱᱚᱛᱮ ᱱᱚᱜᱼᱚᱭ ᱯᱮ ᱧᱮᱞ ᱫᱟᱲᱮᱭᱟᱜ ᱠᱟᱱ, ᱱᱚᱣᱟ ᱠᱚᱨᱮ ᱦᱟᱸᱜ ᱡᱟᱨ ᱡᱮᱢᱚᱱ ᱠᱚ ᱵᱮᱱᱟᱣ ᱠᱟᱱᱟ ᱢᱟᱪᱟ, ᱦᱮᱸ ᱥᱮ, ᱵᱷᱟᱹᱲᱤ ᱠᱚ ᱥᱮ ᱪᱮᱫ ᱠᱚ ᱢᱮᱛᱟᱜ ᱠᱟᱱᱟ᱾ ᱢᱟᱪᱟ ᱠᱚ ᱵᱮᱱᱟᱣ ᱠᱟᱱᱟ, ᱟᱹᱰᱤ ᱮᱠᱫᱚᱢ ᱩᱥᱩᱞ ᱩᱥᱩᱞ ᱠᱚ ᱵᱤᱫ ᱟᱠᱟᱫᱼᱟ ᱠᱷᱩᱱᱴᱤ ᱠᱚ ᱚᱱᱟ ᱠᱚᱨᱮ᱾ ᱱᱚᱜᱼᱚᱭ ᱱᱚᱸᱰᱮ ᱠᱷᱚᱱ ᱫᱮᱡ ᱠᱟᱛᱮ ᱧᱮᱞ ᱨᱮᱱᱟᱜ ᱢᱚᱡᱟ ᱟᱞᱟᱜᱽ ᱜᱮ ᱵᱩᱡᱷᱟᱹᱜᱼᱟ, ᱦᱮᱸ ᱥᱮ᱾ ᱠᱚ ᱵᱮᱱᱟᱣ ᱟᱠᱟᱫ, ᱡᱟᱨ ᱡᱮᱢᱚᱱ ᱠᱚ ᱵᱮᱱᱟᱣ ᱟᱠᱟᱫ, ᱚᱱᱟ ᱫᱚ ᱡᱟᱨ ᱡᱮᱢᱚᱱ ᱜᱨᱩᱯ ᱵᱮᱱᱟᱣ ᱠᱟᱛᱮ ᱠᱚ ᱵᱮᱱᱟᱣ ᱟᱠᱟᱫᱼᱟ᱾ ᱫᱮᱞᱟ ᱱᱤᱛᱚᱜ ᱫᱚᱵᱚᱱ ᱧᱮᱞᱟ ᱱᱚᱣᱟ ᱜᱨᱟᱣᱩᱱᱰ ᱨᱮᱱᱟᱜ ᱵᱟᱦᱨᱮ ᱯᱟᱥᱴᱟ, ᱢᱮᱱᱫᱚ ᱦᱳᱴᱮᱞ ᱠᱚ᱾ ᱱᱚᱜᱼᱚ ᱱᱟ ᱠᱚᱨᱮ ᱱᱚᱜᱼᱚᱭ ᱦᱟᱸᱜ ᱦᱳᱴᱮᱞ ᱠᱚ ᱥᱤᱴᱤᱝ ᱠᱟᱜᱼᱟ᱾ ᱟᱫᱚ ᱥᱟᱺᱜᱤᱧ ᱠᱚᱨᱮᱱ ᱠᱚ ᱦᱤᱡᱩᱜ ᱠᱷᱟᱱ ᱡᱟᱦᱟᱸᱭ ᱠᱚ ᱫᱟᱜ ᱪᱮᱛᱟᱝ ᱫᱟᱠᱟ ᱨᱮᱸᱜᱮᱡ, ᱚᱱᱟ ᱨᱮᱱᱟᱜ ᱵᱮᱵᱚᱥᱛᱷᱟ ᱢᱮᱱᱟᱜ ᱜᱮᱭᱟ᱾ ᱛᱚ ᱯᱷᱨᱤ ᱛᱮᱫᱚ ᱵᱟᱝᱟ, ᱯᱩᱭᱥᱟᱹ ᱛᱮᱜᱮ ᱦᱟᱸᱜ, ᱦᱮᱸ ᱥᱮ᱾ ᱚᱱᱟ ᱠᱚᱨᱮ ᱱᱚᱜᱼᱚᱭ ᱦᱟᱸᱜ ᱠᱚ ᱵᱮᱱᱟᱣᱮᱫ ᱜᱮᱭᱟ ᱢᱟᱨᱟᱝ ᱢᱟᱨᱟᱝ ᱦᱳᱴᱮᱞ᱾ ᱚᱸᱰᱮ ᱦᱚᱸ ᱟᱹᱰᱤ ᱥᱮᱬᱟ ᱦᱳᱴᱮᱞ ᱠᱚ ᱵᱟᱹᱭᱥᱟᱹᱣ ᱠᱟᱜᱼᱟ᱾ ᱜᱟᱯᱟ ᱥᱮᱛᱟᱜ ᱠᱷᱟᱱ ᱜᱮ ᱠᱚ ᱮᱛᱚᱦᱚᱵ ᱩᱛᱟᱹᱨᱟ᱾ ᱟᱨ ᱱᱚᱜᱼᱚ ᱱᱚᱛᱮ ᱯᱮ ᱧᱮᱞ ᱫᱟᱲᱮᱭᱟᱜ ᱠᱟᱱᱟ, ᱱᱚᱛᱮ ᱦᱟᱸᱜ ᱚᱱᱟ ᱪᱟᱹᱲᱤ, ᱦᱟᱴ ᱪᱟᱹᱲᱤ ᱞᱮᱠᱟ ᱵᱮᱱᱟᱣ ᱟᱠᱟᱫ᱾ ᱱᱚᱛᱮ ᱫᱚ ᱦᱟᱸᱜ ᱟᱵᱚᱣᱟᱜ ᱚᱱᱟ ᱧᱟᱢᱚᱜ ᱠᱟᱱᱟ ᱯᱤᱞᱪᱩ ᱨᱟᱥᱟ ᱜᱮ, ᱚᱱᱟ ᱵᱟᱠᱷᱨᱟ ᱦᱟᱸᱜ ᱱᱚᱣᱟ ᱠᱚᱨᱮ ᱫᱚ᱾ ᱟᱨ ᱚᱱᱟ ᱵᱟᱝᱠᱷᱟᱱ ᱦᱟᱸᱜ ᱟᱵᱚᱣᱟᱜ ᱱᱚᱣᱟ ᱦᱟᱴ ᱠᱚ ᱵᱟᱝ, ᱵᱚᱞ ᱠᱷᱮᱞᱟ ᱠᱚᱫᱚ ᱦᱟᱸᱜ ᱵᱟᱝ ᱦᱩᱭᱩᱜᱼᱟ, ᱚᱱᱟ ᱱᱤᱦᱟᱹᱛ ᱫᱚᱨᱠᱟᱨ ᱜᱮ᱾ ᱟᱨ ᱡᱩᱫᱤ ᱵᱟᱭ ᱫᱟᱜᱟ, ᱛᱚᱵᱮ ᱦᱟᱸᱜ ᱟᱹᱰᱤ ᱱᱟᱯᱟᱭ ᱛᱮ ᱱᱚᱣᱟ ᱠᱚᱨᱮ ᱮᱠᱫᱚᱢ ᱦᱚᱲ ᱠᱚ ᱛᱟᱲᱟᱢ ᱫᱟᱲᱮᱭᱟᱜᱼᱟ᱾ ᱟᱨ ᱡᱩᱫᱤ ᱫᱟᱜ ᱡᱟᱹᱯᱩᱫ ᱟᱠᱟᱫ ᱠᱷᱟᱱ ᱜᱮ ᱦᱟᱸᱜ ᱦᱚᱨᱚᱵᱚᱨᱚ ᱫᱚ᱾